ᱧᱮᱞ ᱢᱮ ᱠᱟᱬᱟ, ᱨᱟᱵᱟᱝ ᱦᱟᱲᱟᱢ ᱪᱮᱫ ᱠᱚᱪᱚ ᱱᱚᱴᱮᱝᱠᱤᱭᱮᱫᱟ᱾ ᱦᱟᱯᱮᱧ ᱧᱮᱞ ᱞᱟᱜᱮ᱾ ᱥᱟᱹᱨᱤᱜᱮ ᱨᱟᱵᱟᱝ ᱦᱟᱲᱟᱢ, ᱱᱚᱴᱮᱝᱠᱤᱭᱮᱫᱟᱢ᱾ ᱱᱚᱛᱮ ᱫᱚ ᱵᱟᱹᱱᱩᱭᱟ, ᱯᱟᱞᱮ ᱠᱟᱛᱷᱟ ᱟᱸᱡᱚᱢ ᱢᱮ ᱟᱢ᱾ ᱨᱟᱵᱟᱝ ᱦᱟᱲᱟᱢᱮ ᱢᱮᱱᱫᱟ, ᱢᱟᱹᱛᱞᱤ ᱵᱟᱹᱦᱩᱧ ᱧᱮᱞ ᱠᱟᱫᱮᱭᱟ᱾ ᱟᱪᱪᱷᱟ᱾ ᱦᱟᱱᱮ ᱢᱮᱱᱫᱟ, ᱵᱩᱲᱦᱤ ᱵᱟᱹᱦᱩᱧ ᱧᱮᱞ ᱠᱟᱫᱮ᱾ ᱟᱨᱮ ᱢᱮᱱᱫᱟ, ᱜᱤᱛᱤᱡ ᱥᱟᱱᱟᱭᱮ ᱠᱟᱱᱟ᱾ ᱧᱮᱞᱮᱢ, ᱵᱩᱡᱷᱟᱹᱣ ᱵᱟᱠᱷᱟᱱ ᱢᱤᱫ ᱪᱟᱴᱠᱟᱧ ᱮᱢᱟᱭᱟ, ᱧᱮᱞᱮ ᱢᱮ᱾ ᱮᱢᱟᱭ ᱢᱮ, ᱮᱢᱟᱭ ᱢᱮ᱾ ᱦᱟᱯᱮ ᱤᱧ ᱮᱢᱟᱭ ᱠᱟᱱᱟ᱾ ᱦᱟᱯᱮ ᱤᱧ ᱮᱢᱟᱭ ᱞᱟᱹᱜᱤᱫ᱾ ᱠᱟᱛᱮ ᱱᱚᱛᱮ, ᱠᱟᱛᱮ, ᱠᱟᱛᱮ᱾ ᱡᱟᱵ ᱛᱟᱠ ᱵᱟᱹᱦᱩ ᱵᱟᱢ ᱧᱟᱢ, ᱛᱟᱵ ᱛᱟᱠ ᱫᱚ ᱚᱠᱟ ᱛᱮᱦᱚᱸ ᱵᱟᱝ ᱪᱟᱞᱟᱜ ᱦᱩᱭᱩᱜ ᱛᱟᱢᱟ, ᱵᱩᱡᱽ ᱠᱮᱫᱟᱢ? ᱥᱟᱞᱟ ᱩᱱᱤ ᱵᱟᱹᱦᱨᱟᱹ ᱠᱷᱚᱱ ᱵᱷᱟᱞᱮ ᱢᱟ ᱩᱱᱤ ᱠᱟᱬᱟ ᱜᱮ ᱢᱮᱱᱟᱭ᱾ ᱦᱟᱯᱳᱭ, ᱩᱱᱤ ᱠᱟᱬᱟ ᱜᱮ ᱢᱮᱛᱟᱭ ᱞᱮᱜᱮ᱾ ᱦᱳᱭ, ᱠᱟᱬᱟ᱾ ᱫᱮᱞᱟ ᱵᱚᱱ ᱵᱟᱹᱦᱩ ᱧᱮᱞ᱾ ᱟᱢ ᱫᱚ ᱛᱟᱢ ᱢᱮᱛᱟᱭ ᱢᱮ ᱥᱟᱯᱲᱟᱭ᱾ ᱟᱪᱪᱷᱟ᱾ ᱫᱮᱞᱟ, ᱵᱩᱡᱷᱟᱹᱣ ᱢᱮ, ᱫᱮᱞᱟ᱾ ᱚᱱᱛᱮ ᱫᱚ ᱚᱠᱟᱛᱮᱭᱟ? ᱚᱱᱛᱮ ᱜᱚᱲᱟ᱾ ᱚᱱᱛᱮ ᱦᱚᱸ ᱵᱟᱭ᱾ ᱚᱱᱛᱮ, ᱱᱚᱰᱮ, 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 ᱱᱚᱰᱮ᱾ ᱤᱭᱟᱹ, ᱫᱟᱫᱟ᱾ ᱤᱧ ᱫᱚ ᱵᱟᱭᱟ, ᱤᱧ ᱟᱢ ᱫᱟᱫᱟ ᱢᱮᱛᱟᱭ ᱢᱮ᱾ ᱛᱤ ᱦᱚᱸ ᱡᱚᱡᱚᱢ ᱛᱤ ᱦᱟᱱᱛᱮ ᱨᱮ ᱢᱮᱱᱟᱜ ᱛᱟᱭᱟ᱾ ᱱᱚᱜᱼᱚᱭ ᱞᱩᱛᱩᱨ ᱱᱚᱜᱼᱚᱭ᱾ ᱟᱢ ᱫᱟᱫᱟᱣᱟᱜ ᱭᱟ, ᱱᱩᱭ ᱡᱚᱡᱚᱢ ᱛᱤ ᱦᱚᱸ ᱚᱠᱟᱭᱮᱱ ᱛᱟᱭᱟ? ᱱᱚᱜᱼᱚᱭ ᱭᱟ ᱞᱩᱛᱩᱨ᱾ ᱟᱢ ᱫᱟᱫᱟᱣᱟᱜ᱾ ᱟᱪᱪᱷᱟ᱾ ᱫᱟᱫᱟ! ᱦᱮᱸᱭᱟ᱾ ᱤᱭᱟᱹ, ᱨᱟᱵᱟᱨ ᱦᱟᱲᱟᱢᱮ ᱢᱮᱱᱫᱟ, ᱤᱭᱟᱹ, ᱡᱤᱱᱥ ᱦᱚᱨᱚᱜ ᱢᱮ, ᱡᱤᱱᱥ, ᱵᱟᱹᱦᱩ ᱧᱮᱞ ᱵᱚᱱ ᱪᱟᱞᱟᱜᱼᱟ᱾ ᱦᱳᱭ᱾ ᱚ, ᱵᱟᱹᱦᱩ ᱧᱮᱞ ᱪᱟᱞᱟᱜ ᱦᱩᱭᱩᱜᱼᱟ ᱵᱟᱝ? ᱦᱳᱭ᱾